ᱪᱷᱤ, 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 ᱩᱱᱤ ᱱᱩᱱᱟᱹᱜ ᱞᱟᱛᱟᱨ ᱨᱮ ᱟᱬᱜᱚ ᱟᱠᱟᱱᱟᱭ᱾ ᱪᱚᱞᱚ᱾ ᱚᱠᱟᱛᱮ ᱪᱟᱞᱟᱜ ᱠᱟᱱ ᱠᱟᱹᱡ ᱮᱢ ᱠᱩᱞᱤᱭᱮᱭᱟ ᱛᱚ? ᱧᱤᱫᱟᱹ 10ᱴᱟ ᱵᱟᱡᱟᱜ ᱠᱟᱱᱟ, ᱚᱠᱟᱨᱤᱧ ᱯᱟᱸᱡᱟᱭᱟ ᱢᱟᱥᱮ? ᱤᱧ ᱢᱟᱭ ᱢᱮᱛᱟᱫᱤᱧᱟ ᱪᱟᱞᱟᱜ ᱟᱹᱧ ᱟᱨᱤᱧ ᱨᱩᱣᱟᱹᱲᱟ᱾ ᱦᱟᱨᱴ ᱨᱤᱱᱤᱡ ᱨᱩᱜᱤ ᱠᱟᱱᱟᱭ, ᱡᱟᱦᱟᱱᱟᱜ ᱚᱜᱷᱚᱴᱚᱱ ᱠᱚ ᱵᱟᱝ ᱜᱷᱚᱴᱟᱣ ᱮᱱᱟ ᱛᱚ? ᱵᱟᱝᱟ, ᱵᱟᱝ, ᱡᱟᱦᱟᱱᱟᱜ ᱚᱜᱷᱚᱴᱚᱱ ᱵᱟᱝ ᱜᱷᱚᱴᱟᱣ ᱟᱠᱟᱱᱟ᱾ ᱱᱩᱱᱟᱹᱜ ᱧᱤᱫᱟᱹ ᱫᱷᱟᱹᱵᱤᱡ ᱛᱟᱦᱮᱸ ᱠᱟᱱᱟᱢ ᱚᱠᱟᱨᱮ? ᱢᱤᱫᱴᱟᱝ ᱢᱩᱦᱩᱨᱤ ᱴᱷᱮᱱ᱾ Take it, take it. ᱤᱧᱟᱹᱜ ᱵᱮᱵᱽᱥᱟ, ᱦᱟᱥᱟ ᱥᱚᱢᱯᱚᱛᱤ ᱡᱚᱛᱚ ᱟᱢᱟᱜ ᱧᱩᱛᱩᱢ ᱨᱤᱧ ᱚᱞ ᱟᱠᱟᱫᱼᱟ᱾ ᱤᱧᱟᱹᱜ ᱧᱩᱛᱩᱢ ᱨᱮ? ᱦᱳᱭ, ᱟᱢᱟᱜ ᱧᱩᱛᱩᱢ ᱨᱮ᱾ ᱵᱟᱝᱟ ᱵᱟᱵᱟ, ᱱᱚᱣᱟ ᱫᱚ ᱴᱷᱤᱠ ᱵᱟᱢ ᱠᱟᱹᱢᱤ ᱞᱮᱜᱼᱟ᱾ ᱚᱱᱤᱱᱫᱚ ᱪᱷᱩᱴᱠᱤ ᱟᱭᱳ ᱦᱚᱯᱚᱱ ᱠᱟᱱ ᱨᱮᱦᱚᱸ ᱤᱧᱤᱡ ᱵᱚᱭᱦᱟ ᱠᱟᱱᱟᱭ᱾ ᱱᱚᱣᱟ ᱥᱚᱢᱯᱚᱛᱤ ᱪᱮᱛᱟᱱ ᱨᱮ ᱤᱧᱟᱹᱜ ᱛᱤᱱᱟᱹᱜ ᱟᱹᱭᱫᱟᱹᱨ ᱢᱮᱱᱟᱜᱼᱟ, ᱩᱱᱟᱹᱜ ᱟᱹᱭᱫᱟᱹᱨ ᱟᱡᱟᱜ ᱦᱚᱸ ᱢᱮᱱᱟᱜᱼᱟ᱾ ᱵᱟᱝᱟ, ᱵᱟᱹᱱᱩᱜ ᱟᱱᱟ᱾ ᱢᱤᱫᱴᱤᱡ ᱢᱟᱛᱟᱞ, ᱞᱚᱢᱯᱚᱴ, ᱵᱚᱫᱢᱟᱥ ᱤᱧᱤᱡ ᱦᱚᱯᱚᱱ ᱢᱮᱱᱛᱮ ᱛᱤᱥ ᱨᱮᱦᱚᱸ ᱵᱟᱹᱧ ᱢᱟᱱᱟᱣ ᱫᱟᱲᱮᱭᱟᱭᱟ᱾ ᱟᱢᱜᱮ,